ᱦᱮᱞᱳ ᱜᱟᱛᱮ ᱠᱚ, ᱪᱮᱫᱠᱟ ᱢᱮᱱᱟᱜ ᱯᱮᱭᱟ? ᱛᱚ ᱧᱮᱞ ᱧᱟᱢ ᱠᱟᱫᱟ ᱯᱮ ᱡᱮ ᱞᱟᱦᱟ ᱵᱞᱚᱜ ᱨᱮᱯᱮ ᱧᱮᱞ ᱠᱮᱫᱟ ᱡᱮ ᱚᱲᱟᱜ ᱠᱟᱹᱢᱤ ᱞᱤᱧ ᱫᱷᱩᱨᱟᱹᱣ ᱠᱟᱱᱟ᱾ ᱟᱨ ᱚᱲᱟᱜ ᱠᱟᱹᱢᱤ ᱫᱚ ᱢᱚᱴᱟᱢᱩᱴᱤ ᱱᱚᱝᱠᱟ ᱦᱮᱡ ᱠᱟᱱ ᱛᱟᱹᱞᱤᱧᱟ᱾ ᱟᱨ ᱱᱚᱝᱠᱟ ᱴᱤᱱ ᱠᱚ ᱯᱩᱨᱟᱹ ᱜᱮᱫ ᱜᱤᱰᱤ ᱠᱟᱱᱟ ᱦᱟᱱᱛᱮ ᱱᱟᱛᱮ ᱟᱨ ᱡᱚᱭᱮᱱᱴ ᱠᱚ ᱦᱩᱭ ᱠᱟᱱᱟ᱾ ᱛᱚ ᱴᱷᱤᱠ ᱜᱮᱭᱟ, ᱟᱨᱦᱚᱸ ᱢᱤᱫᱴᱮᱱ ᱱᱟᱣᱟ ᱵᱞᱚᱜ ᱱᱤᱭᱮ ᱛᱮ ᱟᱯᱮ ᱠᱚ ᱥᱟᱢᱟᱝ ᱨᱮ ᱦᱮᱡ ᱥᱮᱴᱮᱨ ᱮᱱᱟ᱾ ᱛᱚ ᱵᱤᱥᱱᱩ ᱥᱚᱨᱚᱥᱚᱛᱤ ᱵᱞᱚᱜ ᱨᱮ ᱟᱯᱮ ᱠᱚᱣᱟᱜ ᱥᱟᱹᱜᱩᱱ ᱫᱟᱨᱟᱢ ᱛᱟᱦᱮᱱ ᱠᱟᱱᱟ᱾ ᱟᱨ ᱛᱮᱦᱮᱧᱟᱜ ᱵᱞᱚᱜ ᱫᱚ ᱱᱟᱦᱟᱜ ᱱᱤᱭᱟᱹ ᱚᱲᱟᱜ ᱨᱮᱱᱟᱜ ᱪᱮᱛᱟᱱ ᱵᱤᱥᱚᱭ ᱛᱮᱜᱮ ᱵᱚᱱ ᱜᱟᱞᱢᱟᱨᱟᱣᱟ᱾ ᱛᱚ ᱟᱨ ᱵᱚᱱ ᱧᱮᱞᱟ᱾ ᱛᱚ ᱱᱚᱝᱠᱟ ᱯᱮ ᱧᱮᱞ ᱫᱟᱲᱮᱭᱟᱜᱼᱟ ᱡᱮ ᱪᱮᱛᱟᱱ ᱫᱚ ᱱᱚᱝᱠᱟ ᱦᱩᱭ ᱠᱟᱱᱟ ᱠᱚᱢᱯᱞᱤᱴ ᱞᱮᱠᱟ ᱜᱮ᱾ ᱟᱨ ᱢᱟᱱᱮ ᱠᱤᱪᱷᱩ ᱠᱤᱪᱷᱩ ᱡᱟᱭᱜᱟ ᱠᱚᱱᱟ ᱠᱚᱱᱟ ᱵᱟᱹᱠᱤ ᱢᱮᱱᱟᱜᱼᱟ, ᱠᱷᱟᱹᱞᱤ ᱦᱟᱱᱟ ᱠᱚᱱᱟ ᱯᱮ ᱧᱮᱞ ᱧᱟᱢᱟ ᱵᱟᱹᱠᱤ ᱢᱮᱱᱟᱜᱼᱟ, ᱤᱱᱟᱹ ᱠᱚᱱᱟ ᱵᱟᱹᱠᱤ ᱢᱮᱱᱟᱜᱼᱟ᱾ ᱟᱨ ᱪᱟᱨᱚ ᱫᱤᱠ ᱯᱮ ᱧᱮᱞ ᱧᱟᱢᱟ, ᱱᱤᱭᱟᱹ ᱫᱚ ᱜᱚᱴᱟ ᱢᱚᱴᱟᱢᱩᱴᱤ ᱯᱷᱤᱱᱤᱥᱤᱝ ᱟᱨ ᱦᱩᱭ ᱫᱚ ᱦᱩᱭ ᱧᱚᱜ ᱠᱟᱱᱟ᱾ ᱟᱨ ᱦᱚᱞᱟ ᱨᱮᱜᱮ ᱦᱩᱭ ᱠᱚᱜᱼᱟ, ᱪᱮᱫᱟᱜ ᱪᱚ ᱦᱚᱞᱟ ᱫᱟᱜ ᱠᱮᱫᱟ ᱟᱞᱮ ᱥᱮᱫ, ᱛᱚ ᱚᱱᱟ ᱠᱷᱟᱹᱛᱤᱨ ᱛᱮᱜᱮ ᱠᱟᱹᱢᱤ ᱟᱴᱠᱟᱣ ᱛᱟᱦᱮᱸ ᱠᱟᱱᱟ᱾ ᱟᱨ ᱛᱮᱦᱮᱧ ᱫᱚ ᱢᱟᱱᱮ ᱵᱟᱭ ᱫᱟᱜ ᱮᱫᱟ, ᱱᱚᱝᱠᱟ ᱥᱤᱛᱩᱝ ᱠᱟᱜᱼᱟᱭ᱾ ᱛᱚ ᱴᱷᱤᱠ ᱜᱮᱭᱟ, ᱪᱚᱞᱚ ᱞᱟᱦᱟ ᱥᱮᱫ ᱵᱚᱱ ᱧᱮᱞ ᱠᱟᱜ ᱞᱮᱜᱮ ᱛᱮᱦᱮᱧᱟᱜ ᱱᱤᱭᱟᱹ ᱵᱞᱚᱜ᱾ ᱟᱨ ᱯᱷᱟᱭᱱᱟᱞᱤ ᱱᱚᱝᱠᱟ ᱯᱮ ᱧᱮᱞ ᱫᱟᱲᱮᱭᱟᱜᱼᱟ, ᱱᱤᱭᱟᱹ ᱫᱚ ᱵᱟᱨᱟᱱᱫᱟ ᱨᱮᱱᱟᱜ ᱴᱤᱱ ᱠᱟᱱᱟ᱾ ᱱᱚᱝᱠᱟᱛᱮ ᱵᱟᱨᱟᱱᱫᱟ ᱪᱟᱞᱟᱣ ᱠᱟᱱᱟ, ᱱᱚᱝᱠᱟ ᱱᱚᱝᱠᱟᱛᱮ, ᱟᱨ ᱱᱚᱝᱠᱟ ᱱᱚᱝᱠᱟᱛᱮ ᱦᱟᱱᱟ ᱨᱮ ᱟᱹᱪᱩᱨ ᱠᱟᱱᱟ᱾ ᱟᱨ ᱦᱟᱱᱟ ᱫᱚ ᱚᱲᱟᱜ ᱪᱮᱛᱟᱱ ᱠᱟᱱᱟ, ᱧᱮᱞ ᱫᱟᱲᱮᱭᱟᱜᱼᱟ ᱯᱮ, ᱯᱩᱨᱟᱹ ᱯᱮ ᱧᱮᱞ ᱫᱟᱲᱮᱭᱟᱜᱼᱟ᱾ ᱱᱚᱝᱠᱟᱛᱮ ᱱᱚᱝᱠᱟᱛᱮ ᱯᱩᱨᱟᱹ ᱞᱟᱜᱟᱣ ᱦᱩᱭ ᱠᱟᱱᱟ᱾ ᱟᱨ ᱱᱤᱭᱟᱹ ᱫᱚ ᱯᱩᱨᱟᱹ ᱪᱮᱛᱟᱱ ᱴᱩᱦᱤ ᱨᱤᱧ ᱫᱮᱡ ᱠᱟᱱᱟ, ᱧᱮᱞ ᱫᱟᱲᱮᱭᱟᱜᱼᱟ ᱯᱮ᱾ ᱟᱨ ᱦᱟᱱᱟᱴᱟᱜ ᱢᱤᱫᱴᱮᱱ ᱵᱟᱹᱠᱤ ᱢᱮᱱᱟᱜᱼᱟ ᱴᱤᱱ ᱢᱤᱫ ᱟᱹᱨᱤ ᱨᱮᱱᱟᱜ ᱞᱟᱜᱟᱣ᱾ ᱟᱨ ᱱᱤᱝᱠᱟᱛᱮ ᱯᱩᱨᱟᱹ ᱞᱟᱜᱟᱣ ᱦᱩᱭ ᱠᱟᱱᱟ᱾ ᱦᱟᱸᱰᱮ ᱢᱤᱫᱴᱮᱱ ᱵᱟᱹᱠᱤ ᱢᱮᱱᱟᱜᱼᱟ ᱞᱟᱜᱟᱣ᱾ ᱟᱨ ᱱᱤᱭᱟᱹ ᱯᱮ ᱧᱮᱞ ᱧᱟᱢᱟ, ᱱᱤᱭᱟᱹ ᱯᱩᱨᱟᱹ ᱴᱩᱦᱤ ᱪᱟᱞᱟᱣᱱᱟ ᱦᱟᱱᱠᱟᱛᱮ ᱦᱟᱱᱠᱟ ᱦᱟᱸᱰᱮ ᱫᱷᱟᱹᱨᱤᱡ᱾ ᱛᱚ ᱟᱨ ᱦᱟᱱᱠᱟᱛᱮ ᱦᱟᱸᱰᱮ ᱫᱷᱟᱹᱨᱤᱡ ᱪᱟᱞᱟᱣ ᱠᱟᱱᱟ᱾ ᱛᱚ ᱦᱟᱱᱟ ᱥᱟᱭᱤᱰ ᱤᱧ ᱧᱮᱞ ᱦᱚᱪᱚ ᱵᱚᱱᱟ, ᱫᱮᱞᱟ ᱵᱚᱱ ᱧᱮᱞᱟ᱾ ᱟᱯᱮ ᱧᱮᱞ ᱧᱟᱢ ᱮᱫᱟ, ᱱᱤᱭᱟᱹ ᱫᱚ ᱱᱤᱭᱟᱹ ᱥᱟᱭᱤᱰ ᱠᱟᱱᱟ᱾ ᱦᱟᱱᱟ ᱥᱟᱭᱤᱰ ᱠᱷᱚᱱ ᱦᱮᱡ ᱮᱱᱟ, ᱧᱮᱞ ᱫᱟᱲᱮᱭᱟᱜᱼᱟ ᱯᱮ᱾ ᱦᱟᱱᱟ ᱥᱟᱭᱤᱰ ᱠᱷᱚᱱ ᱦᱮᱡ ᱮᱱᱟ, ᱱᱤᱭᱟᱹ ᱥᱟᱭᱤᱰ ᱨᱮ ᱱᱤᱭᱟᱹ ᱠᱚᱱᱟ ᱠᱟᱱᱟ, ᱧᱮᱞ ᱫᱟᱲᱮᱭᱟᱜᱼᱟ ᱯᱮ᱾ ᱟᱨ ᱱᱤᱭᱟᱹ ᱠᱚᱱᱟ ᱨᱮ ᱢᱤᱫᱴᱮᱱ ᱞᱟᱜᱟᱣ ᱵᱟᱹᱠᱤ ᱢᱮᱱᱟᱜᱼᱟ ᱪᱷᱟᱴᱢᱟᱞ᱾ ᱟᱨ ᱦᱟᱱᱠᱟ ᱛᱮᱯᱮ ᱧᱮᱞ ᱧᱟᱢ ᱫᱟᱲᱮᱭᱟᱜᱼᱟ, ᱦᱟᱱᱟ ᱥᱟ ᱪᱟᱞᱟᱣ ᱠᱟᱱᱟ ᱯᱩᱨᱟᱹ᱾ ᱟᱨ ᱱᱤᱭᱟᱹ ᱜᱮ ᱚᱲᱟᱜ ᱨᱮᱱᱟᱜ ᱯᱩᱨᱟᱹ ᱯᱮ ᱧᱮᱞ ᱧᱟᱢᱟ ᱞᱩᱠ ᱫᱚ᱾ ᱪᱮᱫᱟᱜ ᱥᱮ ᱪᱮᱛᱟᱱ ᱠᱟᱱᱟ, ᱫᱟᱬᱟ ᱵᱟᱲᱟᱭ ᱚᱥᱩᱵᱤᱫᱷᱟᱜ ᱠᱟᱱᱟ, ᱧᱮᱞ ᱫᱟᱲᱮᱭᱟᱜᱼᱟ ᱯᱮ᱾ ᱱᱚᱝᱠᱟ ᱪᱮᱫᱠᱟ ᱧᱮᱞᱚᱜ ᱠᱟᱱᱟ, ᱠᱚᱢᱮᱱᱴ ᱨᱮᱯᱮ ᱞᱟᱹᱭ ᱛᱟᱵᱚᱱᱟ ᱱᱤᱭᱟᱹ ᱟᱹᱞᱤᱧᱟᱜ ᱚᱲᱟᱜ ᱰᱮᱡ ᱰᱮᱡ᱾ ᱟᱨ ᱯᱩᱨᱟᱹ ᱪᱟᱞᱟᱣᱱᱟ ᱱᱚᱝᱠᱟᱛᱮ ᱵᱟᱣᱩᱱᱰᱟᱨᱤ ᱞᱮᱠᱟ ᱫᱚ ᱦᱟᱱᱟ ᱦᱟᱸᱰᱮ ᱯᱤᱸᱰᱟᱹ᱾ ᱟᱨ ᱱᱤᱭᱟᱹ ᱫᱚ ᱴᱩᱦᱤ ᱠᱟᱱᱟ, ᱟᱨ ᱱᱤᱭᱟᱹ ᱡᱟᱭᱜᱟ ᱨᱮ ᱠᱷᱟᱹᱞᱤ ᱢᱤᱫᱴᱮᱱ ᱴᱤᱱ ᱵᱟᱹᱠᱤ ᱞᱟᱜᱟᱣ ᱢᱮᱱᱟᱜᱼᱟ᱾ ᱟᱨ ᱱᱤᱭᱟᱹ ᱱᱚᱝᱠᱟ, ᱟᱨ ᱯᱩᱨᱟᱹ ᱚᱲᱟᱜ ᱤᱧ ᱩᱫᱩᱜ ᱟᱫ ᱯᱮᱭᱟ, ᱧᱮᱞ ᱧᱟᱢ ᱫᱟᱲᱮᱭᱟᱫᱟ ᱯᱮ᱾ ᱟᱨ ᱤᱧ ᱫᱚ ᱱᱚᱝᱠᱟ ᱴᱩᱦᱤ ᱨᱮᱧ ᱫᱮᱡ ᱠᱟᱱ ᱛᱟᱵᱚᱱᱟ, ᱟᱨ ᱧᱮᱞ ᱧᱟᱢ ᱫᱟᱲᱮᱭᱟᱹᱧ ᱠᱟᱱᱟ ᱯᱮ᱾ ᱟᱨ ᱞᱟᱦᱟ ᱥᱮᱱᱟᱜ ᱫᱚᱵᱚᱱ ᱜᱟᱞᱢᱟᱨᱟᱣᱟ, ᱫᱩᱲᱩᱵ ᱠᱟᱛᱮ ᱫᱚ, ᱫᱩᱲᱩᱵ ᱠᱟᱛᱮ ᱜᱮᱵᱚᱱ ᱜᱟᱞᱢᱟᱨᱟᱣᱟ᱾ ᱪᱮᱫᱟᱜ ᱪᱮ ᱱᱚᱰᱮ ᱫᱚ ᱢᱟᱱᱮ ᱵᱟᱲᱟᱭ ᱜᱮᱭᱟ ᱯᱮ ᱡᱮ ᱴᱩᱦᱤ ᱠᱟᱱᱟ, ᱟᱨ ᱪᱮᱛᱟᱱ ᱨᱮᱫᱚ ᱡᱟᱦᱟᱸ ᱞᱮᱠᱟ ᱦᱩᱭ ᱫᱟᱲᱮᱭᱟᱜᱼᱟ ᱢᱤᱫ ᱜᱷᱟᱹᱲᱤ ᱛᱮ, ᱚᱱᱟ ᱦᱚᱸᱯᱮ ᱵᱟᱲᱟᱭ ᱧᱟᱢᱟ᱾ ᱛᱚ ᱟᱨ ᱱᱚᱝᱠᱟ ᱯᱮ ᱩᱫᱩᱜ ᱟᱫ ᱯᱮᱭᱟᱹᱧ᱾ ᱮᱱᱠᱷᱟᱱ ᱱᱤᱭᱟᱹ ᱫᱚ ᱠᱚᱱᱟ ᱠᱟᱱᱟ, ᱟᱨ ᱚᱱᱟ ᱥᱟᱭᱤᱰ ᱢᱤᱫᱴᱮᱡ ᱠᱚᱱᱟ ᱠᱟᱱᱟ, ᱟᱨ ᱦᱟᱱᱟ ᱥᱟᱭᱤᱰ ᱢᱤᱫᱴᱮᱡ ᱠᱚᱱᱟ ᱠᱟᱱᱟ, ᱧᱮᱞ ᱫᱟᱲᱮᱭᱟᱜ ᱯᱮ᱾ ᱟᱨ ᱤᱧ ᱫᱚ ᱢᱮᱱᱟᱹᱧᱟ ᱯᱩᱨᱟᱹ ᱪᱮᱛᱟᱱ ᱰᱩᱦᱤ ᱨᱮ ᱚᱱᱠᱟ ᱛᱤᱸᱜᱩ ᱠᱟᱹᱱᱟᱹᱧ᱾ ᱟᱨ ᱯᱷᱟᱭᱱᱟᱞ ᱤᱧ ᱞᱟᱹᱭ ᱯᱮᱭᱟ ᱡᱮ ᱟᱹᱞᱤᱧᱟᱜ ᱚᱲᱟᱜ ᱨᱮᱱᱟᱜ ᱠᱟᱹᱢᱤ ᱫᱚ ᱱᱚᱝᱠᱟ ᱪᱟᱞᱟᱜ ᱠᱟᱱᱟ᱾ ᱟᱨ ᱟᱹᱞᱤᱧ ᱫᱚ ᱵᱷᱟᱹᱭ ᱯᱩᱨᱟᱹ ᱠᱟᱝᱜᱟᱞ, ᱯᱩᱨᱟᱹ ᱯᱷᱩᱠᱤᱨ ᱵᱷᱟᱹᱭ, ᱵᱟᱲᱟᱭ ᱯᱮ ᱧᱟᱢ ᱫᱟᱲᱮᱭᱟᱜ ᱠᱟᱱ ᱜᱮᱭᱟ᱾ ᱪᱮᱫᱟᱜ ᱪᱚ ᱱᱤᱭᱟᱹ ᱴᱤᱱ ᱫᱚ ᱯᱮ ᱧᱮᱞ ᱮᱫᱟ ᱡᱮ ᱱᱤᱭᱟᱹ ᱴᱤᱱ ᱫᱚ ᱢᱟᱱᱮ ᱦᱟᱱᱟ ᱠᱚ ᱴᱤᱱ ᱫᱚ ᱵᱟᱝ ᱠᱟᱱᱟ, ᱱᱤᱭᱟᱹ ᱴᱤᱱ ᱫᱚ ᱢᱚᱴᱟ ᱴᱤᱱ ᱠᱟᱱᱟ ᱟᱨ ᱫᱷᱟᱨᱢᱚᱴ ᱴᱤᱱ ᱠᱟᱱᱟ ᱟᱨ ᱞᱳᱦᱟ ᱨᱮᱱᱟᱜ ᱴᱤᱱ ᱠᱟᱱᱟ᱾ ᱛᱚ ᱧᱮᱞ ᱫᱟᱲᱮᱭᱟᱜ ᱯᱮ, ᱱᱤᱭᱟᱹ ᱫᱚ ᱫᱚᱠᱟᱱ ᱨᱮᱯᱮ ᱧᱟᱢᱟ, ᱪᱮᱫ ᱞᱮᱠᱟᱱ ᱴᱤᱱ ᱯᱮ ᱠᱤᱨᱤᱧᱟ ᱚᱱᱠᱟ ᱥᱤᱥᱴᱮᱢ ᱯᱮ ᱧᱟᱢᱟ᱾ ᱢᱤᱫᱴᱮᱱ ᱢᱮᱱᱟᱜᱼᱟ 150 ᱴᱟᱠᱟ, 100, 150 ᱴᱟᱠᱟ, ᱦᱮᱸ ᱚᱱᱠᱟ ᱜᱮ ᱢᱮᱱᱟᱜᱼᱟ᱾ ᱪᱮᱫ ᱞᱮᱠᱟ ᱯᱮ ᱟᱯᱮ ᱠᱤᱨᱤᱧ ᱯᱮ ᱢᱮᱱᱟ, ᱯᱟᱛᱞᱟᱣᱟᱜ ᱢᱮᱱᱟᱜᱼᱟ, ᱢᱚᱴᱟᱣᱟᱜ ᱢᱮᱱᱟᱜᱼᱟ, MM ᱦᱤᱥᱟᱹᱵ ᱛᱮ 45 MM ᱢᱮᱱᱟᱜᱼᱟ, ᱟᱨ ᱢᱤᱫᱴᱮᱱ ᱢᱮᱱᱟᱜᱼᱟ ᱟᱯᱮᱭᱟᱜ 60 MM᱾ ᱛᱚ ᱚᱠᱟᱴᱟᱜ ᱠᱤᱨᱤᱧ ᱯᱮ ᱢᱮᱱᱟ ᱚᱱᱠᱟ ᱫᱟᱢ᱾ ᱛᱚ ᱱᱤᱭᱟᱹ ᱡᱮᱴᱟ ᱞᱟᱜᱟᱣ ᱠᱟᱱᱟ ᱱᱤᱭᱟᱹ ᱫᱚ 130 ᱴᱟᱠᱟ ᱯᱷᱤᱴ ᱦᱤᱥᱟᱹᱵ ᱛᱮ ᱫᱟᱢ᱾ ᱛᱚ ᱚᱱᱠᱟ ᱯᱮ ᱞᱟᱜᱟᱣ ᱞᱮᱠᱷᱟᱡ ᱟᱯᱮᱭᱟᱜ ᱢᱤᱫᱴᱮᱱ ᱯᱮ ᱧᱮᱞ ᱧᱟᱢ ᱫᱟᱲᱮᱭᱟᱜᱼᱟ, ᱱᱚᱣᱟ ᱟᱲᱮ ᱨᱮ 8 ᱯᱷᱤᱴ ᱨᱮᱱᱟᱜ ᱴᱤᱱ ᱞᱟᱜᱟᱣ ᱠᱟᱱᱟ, ᱢᱤᱫᱴᱮᱱ ᱴᱤᱱ ᱜᱮ ᱟᱯᱮᱭᱟᱜ ᱯᱟᱲᱟᱜᱼᱟ 1040 ᱴᱟᱠᱟ ᱠᱟᱛᱮ ᱯᱟᱲᱟᱜ ᱛᱟᱯᱮᱭᱟ᱾ ᱛᱚ ᱚᱠᱚᱭ ᱠᱚ ᱱᱚᱝᱠᱟᱱ ᱴᱤᱱ ᱯᱮ ᱞᱟᱜᱟᱣᱟ, ᱢᱤᱫᱴᱮᱡ ᱴᱤᱱ ᱜᱮ 1040 ᱴᱟᱠᱟ ᱯᱟᱲᱟᱜ ᱛᱟᱯᱮᱭᱟ᱾ ᱛᱚ ᱵᱩᱡᱷᱟᱹᱣ ᱯᱮ ᱧᱟᱢ ᱫᱟᱲᱮᱭᱟᱜ ᱠᱟᱱ ᱜᱮᱭᱟ ᱡᱮ ᱪᱮᱫ ᱞᱮᱠᱟ ᱫᱟᱢ ᱱᱤᱭᱟᱹ ᱴᱤᱱ ᱨᱮᱱᱟᱜ᱾ ᱟᱨ ᱱᱤᱭᱟᱹ ᱚᱲᱟᱜ ᱨᱮ ᱛᱤᱱᱟᱹᱜ ᱞᱟᱜᱟᱣ ᱫᱟᱲᱮ ᱠᱟᱱᱟ ᱯᱚᱭᱥᱟ, ᱛᱚ ᱟᱯᱮ ᱠᱚᱢᱮᱱᱴ ᱨᱮᱯᱮ ᱞᱟᱹᱭ ᱛᱟᱵᱚᱱᱟ᱾ ᱟᱨ ᱛᱤᱱᱟᱹᱜ ᱴᱤᱱ ᱞᱟᱜᱟᱣ ᱫᱟᱲᱮᱭᱟᱜᱼᱟ, ᱟᱯᱮᱭᱟᱜ ᱠᱚᱢᱮᱱᱴ ᱨᱮᱯᱮ ᱞᱟᱹᱭᱟ ᱛᱤᱱᱟᱹᱜ ᱞᱟᱹᱴᱩ ᱚᱲᱟᱜ ᱠᱟᱱᱟ ᱵᱟᱝ ᱠᱟᱱᱟ᱾ ᱜᱚᱴᱟ ᱯᱮ ᱧᱮᱞ ᱧᱟᱢ ᱫᱟᱲᱮᱭᱟᱜᱼᱟ ᱱᱚᱝᱠᱟᱛᱮ ᱢᱤᱫᱴᱮᱡ ᱥᱮᱴ, ᱢᱟᱱᱮ ᱪᱮᱫ ᱛᱤᱱ ᱠᱚᱱᱟ ᱞᱮᱠᱟ ᱢᱤᱫᱴᱮᱡ ᱥᱤᱥᱴᱮᱢ ᱢᱮᱱᱟᱜᱼᱟ᱾ ᱦᱟᱱᱟ ᱨᱮ ᱯᱮ ᱧᱮᱞ ᱧᱟᱢ ᱫᱟᱲᱮᱭᱟᱜᱼᱟ, ᱦᱟᱱᱟ ᱨᱮ ᱢᱤᱫᱴᱮᱡ ᱨᱩᱢ ᱢᱮᱱᱟᱜᱼᱟ᱾ ᱟᱨ ᱮᱸᱰᱮ ᱠᱚᱱᱟ ᱨᱮᱯᱮ ᱧᱮᱞ ᱧᱟᱢ ᱫᱟᱲᱮᱭᱟᱜ ᱠᱟᱱᱟ, ᱱᱤᱭᱟᱹ ᱡᱮᱴᱟ ᱠᱚᱱᱟ ᱯᱮ ᱧᱮᱞ ᱧᱟᱢ ᱫᱟᱲᱮᱭᱟᱜ ᱠᱟᱱᱟ, ᱚᱱᱟ ᱠᱚᱱᱟ ᱵᱷᱤᱛᱨᱤ ᱨᱮᱜᱮ ᱢᱤᱫᱴᱮᱡ ᱨᱩᱢ ᱢᱮᱱᱟᱜᱼᱟ᱾ ᱟᱨ ᱱᱚᱜᱼᱚᱭ ᱡᱮᱴᱟ ᱤᱧ ᱛᱟᱭᱱᱚᱢ ᱯᱮ ᱧᱮᱞᱮᱫ ᱠᱟᱱ, ᱱᱤᱭᱟᱹ ᱢᱤᱫᱴᱮᱡ ᱨᱩᱢ ᱠᱟᱱᱟ᱾ ᱛᱚ ᱯᱮᱭᱟ ᱨᱩᱢ ᱢᱮᱱᱟᱜᱼᱟ, ᱯᱮᱭᱟ ᱨᱩᱢ ᱨᱮᱜᱮ ᱢᱟᱱᱮ ᱪᱮᱠᱟ ᱴᱤᱱ ᱞᱟᱜᱟᱣ ᱫᱟᱲᱮᱭᱟᱜᱼᱟ ᱟᱯᱮᱭᱟᱜ ᱦᱤᱥᱟᱹᱵ ᱨᱮ, ᱟᱨ ᱠᱚᱢᱮᱱᱴ ᱨᱮᱯᱮ ᱞᱟᱹᱭ ᱛᱟᱵᱚᱱᱟ ᱟᱪᱪᱷᱟ ᱛᱤᱱᱟᱹᱜ ᱞᱟᱜᱟᱣ ᱠᱟᱱᱟ ᱴᱤᱱ᱾ ᱟᱨ ᱤᱧ ᱢᱟᱧ ᱞᱟᱹᱭ ᱠᱮᱫ ᱵᱷᱟᱹᱭ ᱡᱮ ᱴᱤᱱ ᱨᱮᱱᱟᱜ ᱫᱟᱢ ᱢᱟ ᱱᱤᱝᱠᱟ ᱱᱤᱝᱠᱟ, ᱢᱤᱫᱴᱮᱱ ᱜᱮ ᱟᱯᱮᱭᱟᱜ 8 ᱯᱷᱤᱴ ᱴᱤᱱ ᱯᱮ ᱦᱟᱛᱟᱣ ᱞᱮᱠᱷᱟᱱ ᱱᱚᱝᱠᱟ 1040 ᱴᱟᱠᱟ ᱯᱟᱲᱟᱣ ᱯᱮᱭᱟ᱾ ᱛᱚ ᱟᱨ ᱴᱤᱱ ᱨᱮᱱᱟᱜ ᱠᱳᱣᱟᱞᱤᱴᱤ ᱢᱟᱯᱮ ᱧᱮᱞᱮᱫ ᱠᱟᱱ ᱜᱮ ᱡᱮ ᱚᱱᱠᱟ ᱤᱧ ᱫᱩᱲᱩᱵ ᱠᱟᱱᱟ ᱴᱤᱱ ᱨᱮ, ᱧᱮᱞ ᱧᱟᱢ ᱫᱟᱲᱮᱭᱟᱹᱧ ᱠᱟᱱᱟ ᱯᱮ, ᱯᱩᱨᱟᱹ ᱴᱤᱱ ᱨᱮ ᱱᱚᱝᱠᱟᱧ ᱫᱩᱲᱩᱵ ᱠᱟᱹᱱᱟᱹᱧ᱾ ᱢᱟᱱᱮ ᱴᱤᱱ ᱞᱟᱦᱟ ᱛᱮᱱᱟᱜ ᱡᱮᱜᱩᱞᱟ ᱢᱮᱱᱟᱜᱼᱟ, ᱡᱮᱜᱩᱞᱟ ᱴᱤᱱ ᱯᱮ ᱧᱮᱞ ᱧᱟᱢ ᱫᱟᱲᱮᱭᱟᱜᱼᱟ, ᱦᱟᱱᱟᱴᱟᱜ ᱚᱲᱟᱜ ᱨᱮ ᱞᱟᱜᱟᱣ ᱠᱟᱱᱟ᱾ ᱛᱚ ᱚᱱᱟ ᱠᱚ ᱴᱤᱱ ᱫᱚ ᱢᱟᱱᱮ ᱵᱟᱯᱮ ᱫᱩᱲᱩᱵ ᱛᱤᱸᱜᱩ ᱫᱟᱲᱮᱭᱟᱜᱼᱟ, ᱵᱟᱯᱮ ᱪᱤᱠᱟᱹ ᱫᱟᱲᱮᱭᱟᱜᱼᱟ᱾ ᱟᱨ ᱤᱧ ᱫᱚᱯᱮ ᱧᱮᱞ ᱧᱟᱢ ᱫᱟᱲᱮᱭᱟᱜ ᱠᱟᱱᱟ, ᱱᱤᱭᱟᱹ ᱴᱤᱱ ᱨᱮᱜᱮᱧ ᱫᱩᱲᱩᱵ ᱠᱟᱱᱟ, ᱛᱤᱸᱜᱩᱜ ᱠᱟᱹᱱᱟᱹᱧ᱾ ᱟᱨ ᱛᱤᱱᱟᱹᱜ ᱢᱚᱡᱽᱵᱩᱛ, ᱛᱤᱱᱟᱹᱜ ᱠᱮᱴᱮᱡ ᱜᱮᱭᱟ, ᱚᱱᱠᱟ ᱯᱮ ᱧᱮᱞ ᱧᱟᱢ ᱫᱟᱲᱮᱭᱟᱜ ᱠᱟᱱᱟ᱾ ᱛᱤᱸᱜᱩ ᱦᱚᱸᱧ ᱛᱤᱸᱜᱩᱜ ᱠᱟᱱᱟ, ᱫᱩᱲᱩᱵ ᱦᱚᱸᱧ ᱫᱩᱲᱩᱵ ᱟᱹᱨᱩᱵᱚᱜ ᱠᱟᱱᱟ᱾ ᱛᱚ ᱴᱷᱤᱠ ᱜᱮᱭᱟ, ᱛᱚ ᱤᱧ ᱫᱚᱧ ᱞᱟᱹᱭᱟᱫ ᱯᱮᱭᱟ ᱱᱤᱭᱟᱹ ᱴᱤᱱ ᱵᱤᱥᱚᱭ ᱛᱮ, ᱪᱮᱫ ᱞᱮᱠᱟ ᱞᱟᱜᱟᱣ ᱠᱟᱣᱫᱤᱧᱟ, ᱪᱮᱫ ᱞᱮᱠᱟ ᱯᱟᱲᱟᱣ ᱠᱟᱣᱫᱤᱧᱟ᱾ ᱟᱨ ᱤᱧ ᱫᱚ ᱵᱷᱟᱹᱭ ᱯᱩᱨᱟᱹ ᱠᱟᱝᱜᱟᱞ, ᱯᱩᱨᱟᱹ ᱯᱷᱩᱠᱤᱨ, ᱛᱚ ᱚᱲᱟᱜ ᱢᱟ ᱞᱟᱜᱟᱜ ᱜᱮᱭᱟ, ᱵᱩᱡᱷᱟᱹᱣ ᱧᱟᱢ ᱫᱟᱲᱮᱭᱟᱜ ᱠᱟᱱᱟ ᱯᱮ᱾ ᱟᱨ ᱱᱤᱭᱟᱹ ᱡᱮᱴᱟ ᱯᱮ ᱧᱮᱞ ᱧᱟᱢ ᱮᱫᱟ, ᱱᱤᱭᱟᱹ ᱫᱚ ᱠᱚᱱᱟ ᱠᱟᱱᱟ, ᱱᱤᱭᱟᱹ ᱫᱚ ᱢᱟᱱᱮ ᱫᱟᱜ ᱪᱟᱞᱟᱣ ᱞᱟᱹᱜᱤᱫ ᱡᱮᱴᱟ, ᱱᱤᱭᱟᱹ ᱡᱮᱴᱟ ᱯᱷᱟᱸᱠ ᱢᱮᱱᱟᱜᱼᱟ, ᱱᱤᱭᱟᱹ ᱯᱮ ᱧᱮᱞ ᱧᱟᱢ ᱫᱟᱲᱮᱭᱟᱜᱼᱟ, ᱱᱤᱭᱟᱹ ᱫᱟᱜ ᱡᱮᱴᱟ ᱧᱩᱨᱦᱟᱹᱜᱼᱟ, ᱚᱱᱟ ᱫᱟᱜ ᱨᱮᱜᱮ ᱞᱟᱜᱟᱜᱼᱟ᱾ ᱛᱚ ᱟᱨ ᱢᱤᱫᱴᱮᱡ ᱵᱞᱚᱜ ᱤᱧ ᱛᱮᱭᱟᱨ ᱛᱟᱵᱚᱱᱟ ᱱᱟᱦᱟᱜ, ᱡᱮ ᱚᱱᱟ ᱦᱟᱱᱟ ᱠᱚ ᱪᱮᱛᱟᱱ ᱠᱚᱱᱟ ᱠᱚ ᱢᱟᱲᱟᱣ ᱵᱟᱲᱟ ᱠᱟᱛᱮ ᱤᱧ ᱵᱮᱱᱟᱣ ᱛᱟᱵᱚᱱᱟ ᱟᱨ ᱢᱤᱫᱴᱮᱡ ᱵᱞᱚᱜ ᱱᱟᱦᱟᱜ᱾ ᱛᱚ ᱚᱱᱠᱟ ᱜᱮ ᱟᱹᱞᱤᱧᱟᱜ ᱠᱟᱹᱴᱤᱡ ᱠᱟᱹᱴᱤᱡ ᱵᱞᱚᱜ ᱧᱮᱞ ᱞᱟᱹᱜᱤᱫ ᱟᱹᱞᱤᱧ ᱥᱟᱶ ᱛᱟᱦᱮᱱ ᱯᱮ᱾ ᱛᱚ ᱴᱷᱤᱠ ᱜᱮᱭᱟ, ᱫᱮᱞᱟ ᱞᱟᱦᱟ ᱥᱮᱫ ᱵᱚᱱ ᱧᱮᱞᱟ᱾ ᱱᱚᱝᱠᱟ ᱯᱷᱟᱭᱱᱟᱞᱤ ᱚᱲᱟᱜ ᱠᱷᱚᱱ ᱤᱧ ᱯᱷᱮᱰ ᱮᱱᱟ, ᱧᱮᱞ ᱫᱟᱲᱮᱭᱟᱹᱧ ᱠᱟᱱᱟ ᱯᱮ᱾ ᱟᱨ ᱦᱮᱡ ᱠᱟᱛᱮ ᱯᱮ ᱧᱮᱞᱮ ᱠᱟᱱᱟ ᱚᱸᱰᱮ ᱵᱟᱹᱦᱩ ᱠᱤᱪᱨᱤᱡ ᱠᱚ ᱞᱩᱜᱽᱲᱤ ᱠᱚ ᱥᱟᱯᱷᱟᱭᱮᱫᱟ, ᱧᱮᱞ ᱫᱟᱲᱮᱭᱟᱭᱟ ᱯᱮ᱾ ᱟᱨ ᱵᱩᱡᱷᱟᱹᱣ ᱯᱮ ᱧᱟᱢᱮᱫ ᱠᱟᱱ ᱜᱮᱭᱟ ᱪᱮᱫᱠᱟ ᱪᱤᱱᱛᱟᱹ ᱵᱷᱟᱵᱽᱱᱟ ᱛᱮᱞᱤᱧ ᱨᱚᱦᱚᱲ ᱪᱟᱵᱟᱣ ᱠᱟᱱᱟ᱾ ᱟᱨ ᱚᱱᱠᱟ ᱯᱮ ᱧᱮᱞᱮ ᱠᱟᱱᱟ ᱠᱤᱪᱨᱤᱡ ᱥᱟᱯᱷᱟᱭᱮᱫᱟᱭ᱾ ᱟᱨ ᱦᱚᱸᱜᱼᱚᱭ ᱛᱟᱞᱮ ᱴᱮᱵᱚᱞ, ᱱᱤᱭᱟᱹ ᱫᱚ ᱜᱳᱵᱤᱨ ᱠᱩᱧ ᱠᱟᱱ ᱛᱟᱞᱮᱭᱟ᱾ ᱱᱤᱭᱟᱹ ᱜᱚᱴᱟ ᱟᱹᱛᱩ ᱨᱤᱱᱤᱡ ᱦᱚᱲ ᱱᱚᱸᱰᱮ ᱜᱮᱞᱮ ᱡᱟᱣᱨᱟᱜᱼᱟ, ᱱᱚᱸᱰᱮ ᱜᱮᱞᱮ ᱫᱟᱜ ᱞᱮ ᱦᱟᱛᱟᱣᱟ, ᱱᱚᱸᱰᱮ ᱜᱮᱞᱮ ᱰᱟᱹᱵᱽᱨᱟᱹᱜᱼᱟ, ᱱᱚᱸᱰᱮ ᱜᱮ ᱡᱚᱛᱚ ᱠᱤᱪᱷᱩᱭᱟᱞᱮ᱾ ᱛᱚ ᱢᱤᱫᱴᱮᱡ ᱜᱮ ᱴᱮᱵᱚᱞ, ᱟᱨ ᱟᱞᱚᱯᱮ ᱢᱮᱱᱟ ᱡᱮ ᱢᱤᱫᱴᱮᱱ ᱜᱮ ᱴᱮᱵᱚᱞ ᱟᱯᱮ ᱟᱹᱛᱩ ᱨᱮᱫᱚ, ᱡᱮ ᱚᱱᱠᱟ ᱫᱚ ᱵᱟᱝ ᱠᱟᱱᱟ, ᱴᱮᱵᱚᱞ ᱦᱚᱸ ᱢᱮᱱᱟᱜ ᱜᱮᱭᱟ᱾ ᱟᱨ ᱱᱤᱭᱟᱹ ᱢᱟᱥ ᱫᱚ ᱵᱟᱲᱟᱭ ᱜᱮᱭᱟ ᱯᱮ ᱡᱮ ᱠᱷᱚᱨᱟ ᱫᱤᱥᱚᱢ ᱠᱟᱱᱟ ᱟᱞᱮ ᱥᱮᱫ ᱫᱚ, ᱟᱨ ᱠᱷᱚᱨᱟ ᱫᱤᱥᱚᱢ ᱠᱟᱨᱚᱱᱟᱜ ᱛᱮᱜᱮ ᱴᱮᱵᱚᱞ ᱨᱮᱫᱚ ᱫᱟᱜ ᱵᱟᱝ ᱨᱟᱠᱟᱵᱚᱜ ᱠᱟᱱᱟ᱾ ᱛᱚ ᱠᱷᱟᱹᱞᱤ ᱱᱤᱭᱟᱹ ᱜᱳᱵᱤᱨ ᱨᱮᱜᱮ ᱫᱟᱜ ᱯᱮ ᱧᱮᱞ ᱧᱟᱢᱟ, ᱱᱤᱭᱟᱹ ᱨᱮᱜᱮ ᱨᱟᱠᱟᱵᱚᱜᱼᱟ᱾ ᱟᱨ ᱵᱟᱹᱨᱥᱟᱹ ᱴᱟᱭᱤᱢ ᱫᱚ ᱦᱟᱸᱜ ᱫᱟᱜ ᱦᱚᱸ ᱨᱟᱠᱟᱵᱚᱜᱼᱟ ᱴᱮᱵᱚᱞ ᱠᱷᱚᱡ᱾ ᱟᱨ ᱱᱚᱝᱠᱟ ᱵᱟᱹᱦᱩ ᱯᱮ ᱧᱮᱞ ᱫᱟᱲᱮᱭᱟᱭ ᱠᱟᱱᱟ ᱠᱤᱪᱨᱤᱡ ᱥᱟᱯᱷᱟᱭᱮᱫᱟᱭ᱾ ᱛᱚ ᱴᱷᱤᱠ ᱜᱮᱭᱟ, ᱛᱮᱦᱮᱧᱟᱜ ᱵᱞᱚᱜ ᱫᱚ ᱱᱚᱸᱰᱮ ᱠᱷᱚᱡ ᱜᱮ᱾ ᱟᱹᱞᱤᱧᱟᱜ ᱠᱟᱹᱴᱤᱡ ᱠᱟᱹᱴᱤᱡ ᱵᱞᱚᱜ ᱧᱮᱞ ᱞᱟᱹᱜᱤᱫ ᱟᱯᱮ ᱟᱹᱞᱤᱧ ᱥᱟᱶ ᱛᱟᱦᱮᱱ ᱯᱮ, ᱟᱨ ᱱᱚᱝᱠᱟ ᱜᱮ ᱥᱟᱯᱳᱨᱴ ᱞᱤᱧ ᱯᱮ᱾ ᱟᱨ ᱵᱚᱱ ᱧᱟᱯᱟᱢᱚᱜᱼᱟ ᱱᱮᱠᱥᱴ ᱵᱞᱚᱜ ᱨᱮ᱾ ᱪᱮᱫ ᱤᱧ ᱪᱮᱠᱟᱭᱟ, ᱢᱚᱱᱮᱭᱟᱢ ᱨᱮ ᱴᱟᱱᱟ᱾